साई मिशनरी बंद करो, बंद करो। साई मिशनरी हाय, हाय। हाय, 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 हाय। ᱡᱚᱦᱟᱨ ᱜᱮ ᱥᱟᱱᱟᱢ ᱠᱚ, ᱠᱷᱮᱨᱣᱟᱞ ᱱᱤᱭᱩᱡᱽ ᱯᱟᱦᱴᱟ ᱥᱮᱫ ᱠᱷᱚᱱ ᱠᱷᱮᱨᱣᱟᱞ ᱱᱤᱭᱩᱡᱽ ᱥᱟᱶ ᱡᱚᱯᱲᱟᱣ ᱟᱠᱟᱱ ᱠᱷᱚᱵᱚᱨ ᱵᱚ ᱧᱮᱞᱟ᱾ ᱛᱮᱦᱮᱧᱟᱜ ᱠᱷᱚᱵᱚᱨ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱨᱡᱚᱠᱚᱨᱛᱟ ᱠᱚ ᱤᱥᱟᱹᱭ ᱢᱤᱥᱚᱱᱟᱨᱤ ᱠᱚᱣᱟᱜ ᱯᱩᱛᱞᱟᱹ ᱠᱚ ᱨᱟᱯᱟᱜ ᱠᱮᱫᱟ᱾ ᱠᱟᱨᱚᱱ ᱫᱚ ᱱᱚᱣᱟ ᱜᱮ ᱠᱟᱱᱟ ᱠᱤ ᱟᱹᱫᱤᱵᱟᱹᱥᱤ ᱵᱮᱱᱟᱣ ᱟᱠᱟᱱ ᱥᱟᱱᱛᱟᱲ ᱚᱞᱪᱤᱠᱤ ᱨᱮᱭᱟᱜ ᱠᱚ ᱵᱤᱨᱳᱫᱷ ᱮᱫᱟ᱾ ᱟᱨ ᱡᱟᱦᱟᱸ ᱥᱟᱱᱛᱟᱲ ᱫᱚ ᱱᱚᱣᱟ ᱫᱚ ᱚᱞᱪᱤᱠᱤ ᱫᱚ ᱮᱠ ᱟᱭᱳ ᱟᱲᱟᱝ ᱠᱟᱱ ᱛᱟᱠᱚᱣᱟ᱾ ᱟᱨ ᱚᱞᱪᱤᱠᱤ ᱫᱚ ᱱᱚᱣᱟ ᱫᱚ ᱥᱚᱝᱵᱤᱫᱷᱟᱱ ᱨᱮᱦᱚᱸ ᱥᱟᱢᱤᱞ ᱢᱮᱱᱟᱜ ᱛᱟᱵᱚᱣᱟ᱾ ᱚᱱᱟ ᱠᱷᱟᱹᱛᱤᱨ ᱛᱮ ᱥᱠᱩᱞ ᱠᱚᱨᱮ ᱜᱤᱫᱽᱨᱟᱹ ᱚᱞᱪᱤᱠᱤ ᱛᱮᱠᱚ ᱯᱟᱲᱦᱟᱣ ᱫᱟᱲᱮᱭᱟᱜᱼᱟ᱾ ᱞᱮᱠᱤᱱ ᱤᱥᱟᱹᱭ ᱢᱤᱥᱚᱱᱟᱨᱤ ᱠᱚᱫᱚ ᱱᱚᱣᱟ ᱫᱚ ᱵᱟᱝ ᱠᱚ ᱨᱮᱵᱮᱱ ᱠᱟᱱᱟ ᱟᱨ ᱩᱱᱠᱩ ᱫᱚ ᱚᱞᱪᱤᱠᱤ ᱨᱮᱭᱟᱜ ᱠᱚ ᱵᱤᱨᱳᱫᱷ ᱫᱟ᱾ ᱛᱚ ᱧᱮᱞᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱪᱮᱫ ᱠᱚ ᱢᱮᱱ ᱮᱫᱟ᱾ ᱛᱤᱦᱤᱧ 25/4/2023 ᱥᱟᱦᱮᱵᱽᱜᱚᱸᱡᱽ ᱡᱤᱞᱟᱹ ᱨᱮᱭᱟᱜ ᱵᱟᱨᱦᱟᱨᱣᱟ ᱯᱨᱚᱠᱷᱚᱸᱰ ᱢᱚᱬᱮ ᱦᱳᱴᱮᱞ ᱫᱩᱨᱜᱟᱯᱩᱨ ᱪᱚᱠ ᱨᱮ ᱟᱞᱮ ᱛᱤᱦᱤᱧ ᱠᱩᱥ ᱯᱩᱛᱚᱞ ᱞᱮ ᱨᱟᱯᱟᱜ ᱠᱮᱜᱼᱟ᱾ ᱨᱟᱯᱟᱜ ᱨᱮᱭᱟᱜ ᱠᱟᱨᱚᱱ ᱫᱚ ᱦᱩᱭᱩᱜ ᱠᱟᱱᱟ ᱡᱮ ᱛᱤᱦᱤᱧ ᱱᱩᱠᱩ ᱤᱥᱟᱹᱭ ᱢᱤᱥᱚᱱᱟᱨᱤ ᱥᱟᱞᱟᱜ ᱛᱮ ᱡᱟᱦᱟᱸ ᱫᱚ JMM ᱥᱚᱢᱚᱨᱛᱷᱚᱠ ᱠᱚ ᱠᱟᱱᱟ ᱠᱚ ᱟᱨ JMM ᱨᱮᱱ ᱵᱤᱫᱷᱟᱭᱚᱠ ᱟᱨ ᱥᱟᱝᱥᱚᱫ ᱠᱚ ᱠᱟᱱᱟ ᱠᱚ, ᱱᱩᱠᱩᱣᱟᱜ ᱠᱩᱥ ᱯᱩᱛᱚᱞ ᱞᱮ ᱨᱟᱯᱟᱜ ᱠᱮᱜᱼᱟ᱾ ᱨᱟᱯᱟᱜ ᱨᱮᱭᱟᱜ ᱠᱟᱨᱚᱱ ᱫᱚ ᱱᱚᱣᱟ ᱠᱟᱱᱟ ᱡᱮ ᱛᱤᱦᱤᱧ ᱡᱷᱟᱲᱠᱷᱚᱸᱰ ᱨᱮ ᱡᱟᱦᱟᱸ ᱥᱟᱱᱛᱷᱟᱞᱤ ᱚᱞ ᱪᱤᱠᱤ ᱞᱤᱯᱤ ᱫᱚ ᱡᱷᱟᱲᱠᱷᱚᱸᱰ ᱨᱮᱭᱟᱜ ᱯᱨᱚᱛᱷᱚᱢ ᱨᱟᱡᱽ ᱵᱷᱟᱥᱟ ᱦᱩᱭᱩᱜ ᱢᱟ, ᱢᱮᱱᱠᱷᱟᱱ ᱱᱚᱣᱟ ᱪᱮᱛᱟᱱ ᱨᱮ ᱱᱩᱠᱩ ᱤᱥᱟᱹᱭ ᱢᱤᱥᱚᱱᱟᱨᱤ ᱠᱚ ᱵᱤᱨᱳᱫᱷ ᱠᱟᱱᱟ ᱠᱚ᱾ ᱥᱟᱞᱟᱜ ᱛᱮ ᱱᱚᱣᱟ ᱡᱷᱟᱲᱠᱷᱚᱸᱰ ᱫᱤᱥᱚᱢ ᱨᱮ ᱨᱳᱢᱟᱱ ᱞᱤᱯᱤ ᱫᱚ ᱡᱷᱟᱲᱠᱷᱚᱸᱰ ᱫᱤᱥᱚᱢ ᱨᱮ ᱢᱟᱱᱮ ᱠᱚ ᱛᱷᱟᱯᱚᱱ ᱦᱚᱪᱚᱭᱮᱫᱼᱟ ᱠᱚ᱾ ᱟᱨ ᱚᱱᱟ ᱨᱮᱱ ᱟᱥᱚᱞ ᱠᱚ ᱜᱚᱲᱚ ᱠᱚ ᱠᱟᱱᱟ ᱠᱚ JMM ᱨᱮᱱ ᱵᱤᱫᱷᱟᱭᱚᱠ ᱟᱨ ᱥᱟᱝᱥᱚᱫ ᱠᱚ, ᱱᱩᱠᱩ ᱜᱮ ᱱᱩᱠᱩ ᱚᱠᱥᱤᱡᱮᱱ ᱠᱚ ᱮᱢᱟ ᱠᱚ ᱠᱟᱱᱟ᱾ ᱱᱚᱣᱟ ᱫᱚ ᱢᱤᱫ ᱞᱮᱠᱟᱛᱮᱧ ᱢᱮᱱ ᱠᱮᱭᱟ, ᱡᱟᱦᱟᱸ ᱛᱤᱦᱤᱧ ᱤᱥᱟᱹᱭ ᱠᱟᱱᱟ ᱠᱚ, ᱢᱤᱥᱱᱟᱨᱤ ᱠᱟᱱᱟ ᱠᱚ, ᱱᱩᱠᱩ ᱫᱚ ᱢᱚᱱᱮ ᱠᱟᱢ ᱰᱩᱯᱞᱤᱠᱮᱴ ᱥᱟᱱᱛᱟᱲ ᱠᱟᱱᱟ ᱠᱚ, ᱡᱟᱦᱟᱸ ᱫᱚ ᱟᱹᱫᱤᱵᱟᱹᱥᱤᱭᱟᱜ ᱦᱟᱥᱟ, ᱵᱷᱟᱥᱟ, ᱫᱷᱚᱨᱚᱢ, ᱨᱳᱡᱽᱜᱟᱨ, ᱪᱟᱥᱵᱟᱥ, ᱱᱚᱣᱟ ᱠᱚ ᱟᱫᱚᱜ ᱥᱮ ᱜᱩᱡᱩᱜ, ᱱᱩᱠᱩ ᱫᱚ ᱠᱚᱭ ᱪᱤᱱᱛᱟᱹ ᱵᱷᱟᱵᱽᱱᱟ ᱵᱟᱠᱚ ᱵᱩᱡᱷᱟᱹᱣ ᱟᱠᱚ᱾ ᱥᱟᱞᱟᱜ ᱛᱮ ᱛᱤᱦᱤᱧ ᱡᱟᱦᱟᱸ 5 ᱡᱟᱱᱩᱣᱟᱨᱤ 2023 ᱦᱤᱞᱳᱜ ᱡᱷᱟᱲᱠᱷᱚᱸᱰ ᱥᱚᱨᱠᱟᱨ ᱟᱞᱮᱨᱮᱱ ᱡᱮᱛᱮ ᱠᱷᱚᱡ ᱢᱟᱨᱟᱝ ᱵᱚᱸᱜᱟ, ᱡᱟᱦᱟᱸ ᱫᱚ ᱢᱟᱨᱟᱝ ᱵᱩᱨᱩ ᱠᱟᱱᱟᱭ, ᱟᱹᱠᱷᱨᱤᱧ ᱠᱮᱫᱮᱭᱟᱭ᱾ ᱱᱤᱛ ᱦᱟᱹᱵᱤᱡ ᱛᱮ ᱪᱩᱯ ᱢᱮᱱᱟᱭᱟ᱾ ᱛᱤᱦᱤᱧ ᱡᱷᱟᱲᱠᱷᱚᱸᱰ ᱨᱮ ᱥᱟᱱᱛᱷᱟᱞᱤ ᱫᱚ ᱯᱨᱚᱛᱷᱚᱢ ᱨᱟᱡᱽ ᱵᱷᱟᱥᱟ ᱵᱮᱱᱟᱜ ᱢᱟ, ᱱᱚᱣᱟ ᱞᱟᱹᱜᱤᱫ ᱛᱮᱦᱚᱸ ᱪᱩᱯ ᱢᱮᱱᱟᱭᱟ᱾ ᱛᱤᱦᱤᱧ ᱟᱥᱟᱢ ᱨᱮᱱ ᱟᱹᱫᱤᱵᱟᱹᱥᱤ ᱠᱚ ST ᱨᱮᱭᱟᱜ ᱡᱩᱲᱩ ᱠᱚ ᱧᱟᱢ ᱢᱟ, ᱱᱚᱣᱟ ᱵᱟᱠᱷᱨᱟ ᱛᱮᱦᱚᱸ ᱪᱩᱯ ᱢᱮᱱᱟᱭᱟ᱾ ᱟᱨ ᱥᱟᱞᱟᱜ ᱛᱮ ᱡᱟᱦᱟᱸ ᱫᱚ ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱮ ᱥᱩᱫᱷᱟᱹᱨᱚᱜ ᱢᱟ, ᱱᱚᱣᱟ ᱠᱚ ᱵᱟᱠᱷᱨᱟ ᱛᱮᱦᱚᱸ ᱪᱮᱫ ᱦᱚᱸ ᱵᱟᱭ ᱨᱚᱲᱮᱜᱼᱟ᱾ ᱠᱷᱟᱹᱞᱤ ᱵᱷᱳᱴ ᱵᱮᱝᱠ ᱠᱷᱟᱹᱛᱤᱨ ᱞᱟᱹᱜᱤᱫ ᱛᱮ ᱤᱥᱟᱹᱭ ᱢᱤᱥᱱᱟᱨᱤ ᱠᱚᱭ ᱜᱚᱲᱚ ᱟᱠᱚ ᱠᱟᱱᱟᱭ᱾ ᱟᱨ ᱚᱱᱟ ᱠᱟᱨᱚᱱ ᱛᱮᱜᱮ ᱛᱤᱦᱤᱧ ᱟᱞᱮ JMM ᱵᱤᱫᱷᱟᱭᱚᱠ ᱟᱨ ᱥᱟᱝᱥᱚᱫ ᱟᱨ ᱤᱥᱟᱹᱭ ᱢᱤᱥᱱᱟᱨᱤ ᱟᱨ ᱡᱟᱦᱟᱸ ᱫᱚ JMM ᱨᱮᱱ ᱥᱚᱢᱚᱨᱛᱷᱚᱠ ᱠᱟᱱᱟ ᱠᱚ, ᱟᱞᱮ ᱞᱮ ᱡᱮᱨᱮᱫ ᱠᱮᱫ ᱠᱚᱣᱟ᱾ ᱡᱮᱨᱮᱫ ᱨᱮᱭᱟᱜ ᱩᱫᱽᱫᱮᱥᱥᱚ ᱫᱚ ᱱᱤᱭᱟᱹ ᱠᱟᱱ ᱜᱮᱭᱟ᱾ ᱟᱫᱚ ᱤᱧᱟᱹᱜ ᱧᱩᱛᱩᱢ ᱫᱚ ᱦᱩᱭᱩᱜ ᱠᱟᱱᱟ ᱥᱟᱱᱛᱞᱟᱞ ᱢᱩᱨᱢᱩ ᱟᱨ ᱤᱧ ᱫᱚ ᱯᱨᱚᱠᱷᱚᱸᱰ ᱚᱫᱷᱭᱚᱠᱥ ᱯᱟᱛᱱᱟ AS ᱨᱮᱱ ᱠᱟᱹᱱᱟᱹᱧ᱾